ᱱᱟᱱᱟ ᱛᱟᱨᱮ ᱱᱟᱱᱟ ᱱᱟᱱᱟ ᱦᱳ᱾ ᱛᱟᱦᱟᱨᱮ ᱛᱟ ᱱᱟᱱᱟ ᱛᱨᱟ ᱱᱟᱱᱟ ᱱᱟᱱᱟ ᱦᱳ᱾ ᱛᱟᱦᱟᱨᱮ ᱛᱟ ᱱᱟᱱᱟ ᱛᱟᱨ ᱱᱟᱱᱟ ᱱᱟᱱᱟ ᱦᱳ᱾ ᱚᱠᱚᱭᱟᱜ ᱯᱟᱸᱡᱟ ᱠᱟᱱᱟ ᱠᱩᱞᱦᱤ ᱫᱷᱩᱲᱤ ᱨᱮ, ᱚᱠᱚᱭᱟᱜ ᱯᱟᱸᱡᱟ ᱠᱟᱱᱟ ᱰᱟᱦᱟᱨ ᱫᱷᱩᱲᱤ ᱨᱮ᱾ ᱱᱟᱭᱠᱮ ᱵᱟᱵᱟᱣᱟᱜ ᱯᱟᱸᱡᱟ ᱠᱟᱱᱟ ᱠᱩᱞᱦᱤ ᱫᱷᱩᱲᱤ ᱨᱮ, ᱵᱟᱦᱟ ᱢᱟᱹᱭᱟᱜ ᱯᱟᱸᱡᱟ ᱠᱟᱱᱟ ᱰᱟᱦᱟᱨ ᱫᱷᱩᱲᱤ ᱨᱮ᱾ ᱟᱫᱚ ᱦᱮᱸᱫᱮ ᱮᱴᱮᱨᱮᱢ ᱢᱮᱱᱟ ᱦᱮᱸ ᱥᱮ? ᱛᱟᱨᱟ ᱢᱟᱱᱟ, ᱦᱮᱸ? ᱤᱧ ᱫᱚ ᱱᱚᱜᱼᱚᱭ ᱨᱟᱡᱟ ᱯᱩᱠᱷᱩᱨ ᱨᱮ ᱢᱟᱹᱡᱷᱤ ᱦᱟᱲᱟᱢ ᱠᱟᱹᱱᱟᱹᱧ, ᱦᱮᱸ ᱥᱮ? ᱟᱫᱚ ᱪᱮᱫ ᱮᱢ ᱢᱮᱱᱟ, ᱢᱟᱹᱡᱷᱤ ᱦᱟᱲᱟᱢ ᱢᱟ ᱢᱟᱹᱡᱷᱤ ᱦᱟᱲᱟᱢ, ᱦᱮᱸ ᱥᱮ? ᱟᱫᱚ ᱪᱮᱫ ᱮᱢ ᱢᱮᱱᱟ, ᱜᱚᱲᱚᱢ ᱠᱩᱲᱤᱧ ᱯᱟᱲᱦᱟᱣ ᱦᱚᱪᱚ ᱠᱮᱫᱮᱭᱟ ᱰᱟᱠᱛᱟᱨ ᱨᱮ᱾ ᱟᱫᱚ ᱰᱟᱠᱛᱟᱨ ᱨᱮᱧ ᱯᱟᱲᱦᱟᱣ ᱦᱚᱪᱚ ᱠᱮᱫᱮᱭᱟ, ᱟᱫᱚ ᱪᱷᱩᱴᱤ ᱨᱮᱧ ᱟᱹᱜᱩ ᱟᱠᱟᱫᱮᱭᱟ, ᱦᱮᱸ ᱥᱮ? ᱟᱫᱚᱧ ᱢᱮᱱᱫᱟ, ᱵᱷᱟᱹᱜᱤ ᱥᱤᱛᱩᱝ ᱪᱷᱩᱴᱤ ᱨᱮᱧ ᱟᱹᱜᱩ ᱟᱠᱟᱫᱮᱭᱟ, ᱡᱟᱜᱮ ᱩᱞ ᱠᱚᱧ ᱛᱤᱭᱳᱜ ᱵᱟᱲᱟ ᱦᱚᱪᱚ ᱠᱟᱫᱟ, ᱟᱪᱟᱨ ᱠᱟᱛᱮ ᱛᱷᱚᱲᱟ ᱜᱟᱱᱤᱧ ᱛᱟᱥᱮ ᱨᱚᱦᱚᱲ ᱦᱚᱪᱚᱭᱮᱭᱟ᱾ ᱦᱮᱸ? ᱟᱫᱚ ᱪᱮᱫ ᱮᱢ ᱢᱮᱱᱟ, ᱱᱮᱥ ᱢᱟ ᱦᱩᱰᱩᱨ ᱠᱮᱫᱟ, ᱫᱟᱜ ᱠᱮᱫᱟ, ᱵᱤᱡᱽᱞᱤ ᱠᱮᱫᱟ, ᱦᱮᱸ ᱥᱮ? ᱦᱟᱱᱟ ᱧᱮᱞ ᱢᱮᱥᱮ, ᱩᱞ ᱢᱟ ᱠᱟᱛᱮ ᱧᱩᱨᱦᱟᱹ ᱪᱟᱵᱟᱭᱮᱱᱟ, ᱦᱮᱸ? ᱵᱤᱞᱤ ᱢᱟ ᱤᱱᱟᱹᱜ ᱢᱚᱡᱽ ᱡᱚᱢ ᱵᱟᱝ ᱦᱩᱭ ᱞᱮᱱᱟ, ᱦᱮᱸ ᱥᱮ? ᱟᱹᱰᱤ ᱞᱚᱥ ᱦᱩᱭᱱᱟ᱾ ᱟᱫᱚᱧ ᱢᱮᱱᱫᱟ, ᱦᱮᱛᱟᱭᱟ ᱩᱞ ᱫᱟᱨᱮ ᱨᱮᱢᱟᱧ ᱞᱚᱥ ᱪᱟᱵᱟᱭᱮᱱ, ᱦᱮᱸ? ᱞᱚᱥ ᱱᱟᱹᱧ, ᱟᱫᱚᱧ ᱢᱮᱱᱫᱟ, ᱵᱟᱝ, ᱦᱟᱯᱮ 10ᱴᱤ ᱜᱟᱱ ᱴᱷᱤᱢᱨᱤᱧ ᱠᱤᱨᱤᱧᱟ᱾ ᱵᱟᱨᱭᱟ ᱛᱮᱧ ᱵᱩᱫᱽᱫᱷᱤ ᱠᱮᱫᱟ, ᱦᱮᱸ ᱥᱮ? 10ᱴᱤ ᱜᱟᱱ ᱴᱷᱤᱢᱨᱤᱧ ᱠᱤᱨᱤᱧ ᱠᱮᱫᱟ᱾ ᱟᱫᱚᱧ ᱢᱮᱱᱫᱟ, ᱵᱟᱝ, ᱡᱤᱵᱚᱱ ᱡᱤᱵᱚᱱ ᱠᱚᱲᱟ ᱱᱚᱣᱟ ᱨᱮ ᱯᱟᱸᱪ ᱪᱷᱚᱴᱤ ᱠᱟᱹᱢᱤᱧ ᱞᱟᱜᱟᱣ ᱠᱚᱣᱟ, ᱦᱮᱸ? ᱯᱩᱭᱥᱟᱹ ᱠᱷᱚᱨᱪᱟ ᱠᱟᱛᱮ᱾ ᱟᱫᱚᱧ ᱢᱮᱱᱫᱟ, ᱵᱟᱨᱭᱟ ᱯᱮᱭᱟ ᱠᱚᱲᱟᱧ ᱧᱟᱢ ᱠᱮᱫ ᱠᱚᱣᱟ, ᱥᱚᱢ ᱦᱤᱞᱳᱜ ᱢᱮᱛᱟᱜ ᱠᱚᱣᱟᱧ, ᱮ ᱵᱮᱴᱟ, ᱫᱩᱥᱤᱭᱟ ᱦᱟᱱᱟ, ᱚᱱᱟ ᱤᱭᱟᱹ ᱨᱮ, ᱪᱮᱫ ᱠᱚ ᱢᱮᱛᱟᱜᱼᱟ? ᱦᱮᱸ? ᱚᱱᱟ ᱥᱩᱱᱫᱚᱨ ᱰᱮᱢ ᱨᱮ, ᱦᱮᱸ ᱥᱮ? ᱥᱩᱱᱫᱚᱨ ᱰᱮᱢ ᱨᱮ, ᱚᱱᱟ ᱮᱠᱫᱚᱢ ᱚᱱᱟ ᱠᱮᱱᱮᱞ ᱥᱮᱫ ᱫᱟᱜ ᱟᱹᱛᱩᱜ ᱠᱟᱱ, ᱚᱸᱰᱮ ᱡᱷᱤᱢᱨᱤ ᱚᱰᱟᱣ ᱯᱮ᱾ ᱦᱮᱸ, ᱡᱷᱤᱢᱨᱤ ᱠᱚ ᱚᱰᱟᱣ ᱠᱮᱫᱟ᱾ ᱟᱫᱚ ᱛᱟᱭᱚᱢ ᱢᱟᱱᱮ ᱞᱟᱦᱟ ᱦᱤᱞᱳᱜ ᱢᱟ ᱠᱷᱩᱥᱤ ᱦᱚᱸ ᱠᱚ ᱜᱚᱡ ᱠᱮᱫ ᱠᱚᱣᱟ, ᱦᱮᱸ ᱥᱮ? ᱜᱚᱡ ᱠᱮᱫ ᱠᱚᱣᱟ ᱠᱚ᱾ ᱟᱫᱚᱧ ᱢᱮᱱᱫᱟ, ᱛᱮᱦᱮᱧ ᱫᱚ ᱵᱩᱦᱱᱤ ᱛᱮᱠᱚᱧ ᱥᱟᱱᱟᱢ ᱦᱚᱲ ᱯᱷᱤᱨᱤ ᱛᱮ, ᱦᱮᱸ? ᱢᱟᱭᱟ ᱯᱷᱤᱨᱤ ᱛᱮᱧ ᱡᱚᱢ ᱵᱟᱲᱟ ᱦᱚᱪᱚ ᱠᱮᱫ ᱠᱚ᱾ ᱯᱷᱤᱨᱤ ᱨᱮᱱ ᱦᱟᱹᱠᱩ ᱢᱟ ᱢᱚᱡᱽ ᱛᱮ ᱥᱟᱫᱟ ᱥᱩᱱᱩᱢ ᱵᱟᱠᱚ ᱞᱟᱜᱟᱣ ᱞᱮᱫᱟ, ᱦᱮᱸ ᱥᱮ? ᱪᱮᱫ ᱱᱚᱝᱠᱟ ᱞᱟᱡ ᱠᱚ ᱵᱟᱹᱲᱤᱡ ᱪᱟᱵᱟᱭᱮᱱ ᱛᱟᱠᱚᱣᱟ, ᱦᱟᱱᱟ ᱤᱧᱟᱹᱜ ᱵᱟᱲᱜᱮ ᱨᱮᱜᱮ ᱠᱚ ᱵᱩᱜᱤ ᱛᱮᱠᱚ ᱨᱟᱪᱟᱨ ᱯᱟᱪᱟᱨ ᱦᱚᱴᱚ ᱠᱟᱫᱟ᱾ ᱦᱮᱸ? ᱟᱫᱚ ᱚᱱᱠᱟ ᱠᱟᱱᱟ, ᱤᱧᱟᱹᱜ ᱵᱟᱲᱜᱮ ᱨᱮ ᱡᱟᱭᱜᱟ ᱢᱮᱱᱟᱜ, ᱮᱴᱟᱜ ᱥᱮᱫ ᱵᱟᱹᱱᱩᱜᱼᱟ, ᱢᱟᱥᱮ᱾ ᱦᱮᱸ? ᱟᱫᱚᱧ ᱢᱮᱱᱫᱟ, ᱴᱷᱤᱠ ᱜᱮᱭᱟ, ᱞᱟᱪᱟᱨ ᱯᱟᱪᱟᱨ ᱠᱮᱫᱟ ᱯᱮ, ᱦᱮᱸ, ᱢᱟᱱᱟᱜ ᱠᱟᱹᱱᱟᱹᱧ᱾ ᱟᱨᱚ ᱫᱚᱥᱟᱨ ᱦᱤᱞᱳᱜ ᱤᱧ ᱚᱰᱟᱣ ᱦᱚᱪᱚ ᱠᱮᱫ ᱠᱚᱣᱟ᱾ ᱫᱚᱥᱟᱨ ᱦᱤᱞᱳᱜ ᱤᱧ ᱚᱰᱟᱣ ᱦᱚᱪᱚ ᱠᱮᱫ ᱠᱚᱣᱟ, ᱧᱮᱞ ᱢᱮᱥᱮ ᱠᱚ ᱡᱷᱤᱢᱨᱤ ᱠᱚᱠᱚ ᱟᱹᱛᱠᱤᱨ ᱠᱮᱫ ᱛᱤᱧᱟ᱾ ᱦᱮᱸ? ᱟᱫᱚ ᱦᱮᱸᱫᱟᱭᱟ ᱱᱚᱝᱠᱟ ᱡᱷᱤᱢᱨᱤ ᱠᱚᱠᱚ ᱟᱹᱛᱠᱤᱨ ᱛᱤᱧᱟ, ᱟᱫᱚ ᱪᱤᱠᱟᱹᱛᱮ ᱟᱯᱮ ᱯᱩᱭᱥᱟᱹ ᱠᱷᱚᱨᱪᱟᱧ ᱮᱢᱟ ᱯᱮᱭᱟ ᱢᱟᱥᱮ? ᱦᱮᱸ? ᱟᱫᱚ ᱠᱚ ᱟᱹᱛᱠᱤᱨ ᱠᱮᱫ ᱛᱤᱧ ᱠᱷᱟᱡ ᱟᱨᱦᱚᱸ ᱵᱩᱫᱽᱫᱷᱤ ᱡᱟᱱᱟᱢ ᱟᱹᱫᱤᱧᱟ, ᱦᱮᱸ ᱥᱮ? ᱵᱩᱫᱽᱫᱷᱤ ᱫᱚ ᱤᱧᱟᱹᱜ ᱫᱚ ᱱᱚᱜᱼᱚᱭ ᱱᱚᱸᱰᱮ ᱠᱷᱚᱡ ᱦᱤᱡᱩᱜ ᱠᱟᱱᱟ᱾ ᱢᱤᱫ ᱫᱷᱟᱣ ᱡᱩᱫᱤᱧ ᱦᱩᱫᱤᱥ ᱠᱮᱫ, ᱢᱤᱫ ᱜᱷᱟᱹᱲᱤ ᱛᱮ ᱠᱚᱢᱯᱤᱭᱩᱴᱟᱨ ᱞᱮᱠᱟ ᱢᱚᱱᱮ ᱦᱩᱫᱤᱥ ᱦᱮᱡ ᱟᱹᱧᱟᱹ, ᱦᱮᱸ ᱪᱮ? ᱟᱫᱚᱧ ᱢᱮᱱᱫᱟ, ᱵᱟᱝ, ᱰᱤᱢᱨᱤ ᱦᱚᱸᱠᱚ ᱟᱹᱛᱠᱤᱨᱮᱫ ᱛᱤᱧᱟ, ᱩᱱ ᱨᱮᱦᱚᱸᱧ ᱞᱚᱥ ᱠᱟᱱᱟ᱾ ᱢᱮᱱᱠᱷᱟᱱ ᱠᱩᱲᱤ ᱠᱚᱲᱟ ᱨᱟᱭᱵᱟᱨ ᱚᱯᱷᱤᱥ ᱡᱩᱫᱤᱧ ᱠᱷᱩᱞᱟᱹᱣ ᱠᱮᱫ ᱜᱚᱰᱰᱟ ᱵᱟᱡᱟᱨ ᱨᱮ, ᱱᱚᱣᱟ ᱫᱚ ᱵᱟᱹᱧ ᱞᱚᱥᱚᱜᱼᱟ, ᱦᱮᱸ ᱪᱮ? ᱟᱫᱚ ᱪᱮᱫ ᱤᱧ ᱪᱤᱠᱟ ᱠᱮᱫᱟ? ᱜᱚᱰᱰᱟ ᱵᱟᱥ ᱥᱴᱮᱱᱰ ᱴᱷᱮᱱ ᱠᱩᱲᱤ ᱠᱚᱲᱟ ᱨᱟᱭᱵᱟᱨ ᱚᱯᱷᱤᱥ ᱤᱧ ᱠᱷᱩᱞᱟᱹᱣ ᱠᱮᱫᱟ᱾ ᱦᱮᱸ? ᱧᱮᱞ ᱢᱮᱥᱮ, ᱯᱨᱚᱛᱷᱚᱢ ᱦᱤᱞᱳᱜ ᱨᱮᱜᱮ ᱜᱷᱟᱱᱟ ᱵᱤᱸᱫᱤ ᱨᱮ ᱱᱮᱦᱨᱩ ᱢᱟᱢ ᱚᱞ ᱦᱚᱪᱚᱭᱟ᱾ ᱦᱮᱸ? ᱟᱫᱚ ᱚᱞ ᱢᱟᱭ ᱚᱞ ᱦᱚᱪᱚᱭᱟ᱾ ᱟᱫᱷᱟᱨ ᱠᱟᱨᱰ ᱤᱫᱤ ᱠᱮᱫ ᱛᱟᱭᱟ᱾ ᱟᱨ 500 ᱴᱟᱠᱟ ᱯᱟᱭᱥᱟ ᱟᱨ ᱢᱳᱵᱟᱭᱤᱞ ᱱᱚᱢᱵᱚᱨ᱾ ᱪᱮᱫ ᱦᱚᱸ ᱵᱟᱝ ᱞᱟᱜᱟᱜᱼᱟ ᱵᱮᱴᱟ, ᱪᱮᱫ ᱦᱚᱸ ᱵᱟᱝ᱾ ᱟᱯᱮ ᱦᱚᱸᱯᱮ ᱚᱞ ᱦᱚᱪᱚ ᱫᱟᱲᱮᱭᱟᱜᱼᱟ᱾ ᱟᱫᱚ ᱟᱛᱟ ᱯᱟᱛᱟᱧ ᱞᱟᱜᱟᱣ ᱠᱮᱫᱟ, ᱚᱠᱟ ᱞᱮᱠᱟᱱ ᱠᱚᱲᱟ ᱠᱟᱱᱟ, ᱚᱠᱟ ᱞᱮᱠᱟᱱ ᱠᱚᱲᱟ ᱠᱟᱱᱟ᱾ ᱧᱮᱞ ᱢᱮᱥᱮ, ᱵᱟᱨᱭᱟ ᱵᱟᱹᱦᱩ ᱢᱮᱱᱟᱜ ᱠᱤᱱ ᱛᱟᱭ᱾ ᱦᱮᱸ? ᱵᱟᱝ ᱦᱩᱭᱩᱜᱼᱟ, ᱵᱟᱝ ᱦᱩᱭᱩᱜᱼᱟ᱾ ᱱᱤᱭᱟᱹ ᱟᱰᱮ ᱯᱟᱥᱮ ᱨᱮᱱ ᱠᱚᱲᱟ ᱫᱚᱧ ᱵᱩᱡᱷᱟᱹᱣ ᱞᱮᱫᱟ, ᱡᱚᱛᱚ ᱵᱟᱨᱭᱟ ᱠᱟᱛᱮ ᱠᱚ ᱵᱟᱹᱦᱩ ᱡᱚᱝᱟᱜ ᱠᱟᱱᱟ᱾ ᱦᱮᱸ? ᱵᱟᱝ, ᱜᱚᱲᱚᱢ ᱠᱩᱲᱤᱧ ᱢᱮᱛᱟᱭ ᱛᱤᱧᱟ, "ᱮ ᱵᱤᱴᱤ ᱪᱷᱩᱞᱞᱤ, ᱟᱢ ᱫᱚ ᱱᱤᱭᱟᱹ ᱠᱚᱨᱮᱱ ᱠᱚᱲᱟ ᱴᱷᱮᱱ ᱫᱚ ᱟᱞᱚᱢ ᱡᱟᱶᱟᱭᱚᱜᱼᱟ᱾ ᱦᱮᱸ? ᱵᱟᱨᱭᱟ ᱠᱟᱛᱮ ᱠᱚ ᱵᱟᱹᱦᱩ ᱡᱚᱝᱟᱜ ᱠᱟᱱ᱾" ᱦᱮᱸ? ᱟᱫᱚ ᱦᱤᱫᱟᱹᱭ ᱚᱠᱟᱛᱮ ᱥᱮᱱ ᱠᱟᱱᱟ? ᱟᱪᱟᱨ ᱢᱟᱢ ᱞᱚᱦᱚᱫ ᱦᱚᱪᱚ ᱟᱠᱟᱫ᱾ ᱦᱮᱸ? ᱦᱟᱯᱮ᱾ ᱮ ᱪᱷᱩᱞᱞᱤ! ᱦᱮᱫᱟᱱᱟ! ᱦᱚᱸᱜᱼᱚ ᱱᱚᱝᱠᱟ ᱠᱚ ᱫᱟᱬᱟᱱᱟ, ᱜᱤᱫᱽᱨᱟᱹ ᱱᱚᱣᱟ ᱪᱷᱩᱴᱤ ᱨᱮᱢ ᱟᱹᱜᱩ ᱠᱟᱭᱟ, ᱦᱮᱸ ᱥᱮ? ᱪᱷᱩᱴᱤ ᱨᱮᱢ ᱟᱹᱜᱩ ᱠᱟᱭᱟ, ᱱᱚᱜᱼᱚ ᱱᱚᱝᱠᱟ ᱠᱚ ᱫᱟᱬᱟᱱᱟ, ᱦᱟᱹᱱᱤ ᱚᱲᱟᱜ ᱱᱩᱭ ᱚᱲᱟᱜ, ᱦᱮᱸ? ᱮ ᱪᱷᱩᱞᱞᱤ! ᱦᱮᱫᱟᱱᱟ, ᱚᱠᱟᱨᱮᱢ ᱥᱮᱱ ᱠᱟᱱᱟ ᱥᱮ ᱪᱮᱫ? ᱮ ᱯᱟᱨᱵᱚᱛᱤ, ᱟᱯᱮ ᱥᱮᱱᱮ ᱪᱟᱞᱟᱣ ᱟᱠᱟᱱᱟ? ᱵᱟᱝ ᱞᱟᱹᱭᱟ? ᱟᱹᱠᱤᱱ ᱜᱮ ᱥᱚᱸᱜᱮ ᱛᱮᱠᱤᱱ ᱫᱟᱬᱟ ᱵᱟᱲᱟᱭ ᱛᱮ ᱚᱠᱚᱭ ᱤᱫᱤᱭᱟ ᱵᱚᱞᱮ? ᱮ ᱥᱟᱵᱤᱛᱨᱤ, ᱟᱢ ᱦᱚᱪᱚ ᱜᱮ, ᱟᱢ ᱜᱮᱪᱚ, ᱦᱮᱸ? ᱚᱱᱟ ᱫᱚ ᱵᱚᱞᱮ ᱢᱤᱫ ᱛᱮᱵᱮᱱ ᱜᱟᱛᱮᱜ ᱠᱟᱱᱟ ᱵᱚᱞᱮ, ᱵᱟᱝ ᱞᱟᱹᱭᱟ᱾ ᱢᱟ ᱟᱞᱚᱢ ᱞᱟᱹᱭᱟ, ᱟᱞᱚᱢ ᱞᱟᱹᱭᱟ᱾ ᱦᱮᱸ? ᱮ ᱪᱷᱩᱞᱞᱤ! ᱚ ᱜᱚᱲᱚᱢ, ᱪᱟᱞᱟᱜ ᱠᱟᱹᱱᱟᱹᱧ᱾ ᱚᱠᱟᱭᱮᱱᱟᱢ? ᱦᱤᱡᱩᱜ ᱢᱮ, ᱟᱪᱟᱨᱮᱢ ᱞᱚᱦᱚᱫ ᱦᱚᱪᱚ ᱟᱠᱟᱫ᱾ ᱪᱮᱫ ᱛᱮᱢ ᱫᱟᱬᱟ ᱵᱟᱲᱟᱭ ᱠᱟᱱᱟ? ᱠᱟᱛᱷᱟ᱾ ᱪᱟᱞᱟ ᱜᱤᱫᱽᱨᱟᱹ ᱭᱟ ᱪᱷᱩᱴᱤ ᱨᱮᱢ ᱟᱹᱜᱩᱭᱟ, ᱟᱢᱮᱢ ᱢᱮᱱᱟ ᱢᱚᱡᱽ ᱢᱚᱡᱟᱜ ᱤᱧ ᱡᱚᱢ ᱦᱚᱪᱚᱭᱟ, ᱚᱲᱟᱜ ᱨᱮᱜᱮ ᱛᱟᱦᱮᱱ᱾ ᱵᱟᱝ, ᱦᱟᱱᱮ ᱫᱟᱬᱟᱱᱟ, ᱦᱟᱱᱮ ᱱᱩᱭ ᱚᱲᱟᱜ᱾ ᱵᱟᱝ ᱫᱚ ᱛᱚᱨᱚᱡ ᱮ ᱦᱟᱹᱨᱮᱫ ᱠᱟᱱ, ᱵᱟᱝ ᱫᱚ ᱜᱚᱲᱟ ᱡᱚᱭᱮᱫ ᱠᱟᱱ᱾ ᱦᱮᱸ? ᱪᱮᱫ ᱦᱩᱭ ᱠᱟᱱᱟ ᱜᱚᱲᱚᱢ? ᱦᱮᱸ, ᱦᱩᱨᱟᱹ ᱢᱮᱭᱟ ᱱᱟ᱾ ᱟᱞᱚ ᱜᱚᱲᱚᱢ, ᱟᱞᱚᱢ ᱥᱟᱯᱷᱟ ᱢᱮᱭᱟ᱾ ᱵᱟᱢ ᱵᱟᱲᱟᱭ ᱠᱟᱫᱤᱧᱟ ᱱᱟᱦᱟᱜ, ᱰᱤᱢᱨᱤ ᱠᱚᱠᱚ ᱟᱹᱛᱠᱤᱨ ᱠᱟᱜ ᱛᱤᱧ ᱛᱮᱧ ᱨᱟᱸᱜᱟᱣ ᱟᱠᱟᱱᱟ᱾ ᱟᱹᱣᱨᱤ ᱵᱟᱹᱧ ᱨᱟᱸᱜᱟᱜᱼᱟ, ᱨᱟᱸᱜᱟᱣ ᱞᱮᱱᱠᱷᱟᱱ ᱞᱟᱡ ᱥᱮᱫ ᱠᱚ ᱠᱮᱴᱮᱡ ᱤᱧᱟᱹ᱾ ᱦᱩᱲᱩᱝ ᱢᱮᱭᱟ, ᱛᱮᱦᱮᱧ ᱵᱟᱹᱧ ᱦᱩᱲᱩᱝ ᱢᱮᱭᱟ᱾ ᱟᱞᱚ ᱜᱚᱲᱚᱢ, ᱟᱞᱚᱢ ᱦᱩᱲᱩᱝᱤᱧᱟ᱾ ᱟᱞᱚᱢ ᱦᱩᱲᱩᱝᱤᱧᱟ᱾ ᱱᱚᱜᱼᱚᱭ ᱟᱢ ᱫᱚ ᱚᱱᱟ ᱟᱢ ᱠᱟᱹᱴᱤᱡ ᱛᱮ ᱦᱟᱱᱮ ᱤᱥᱠᱩᱞ ᱠᱷᱚᱱ ᱪᱷᱩᱴᱤ ᱨᱮᱢ ᱦᱮᱡ ᱟᱠᱟᱱᱟ, ᱵᱟᱝ ᱥᱮ? ᱦᱮᱡ ᱮᱱᱟ ᱢᱟᱱᱮ ᱟᱛᱟᱨ ᱨᱮᱢ ᱞᱚᱦᱚᱫ ᱦᱚᱴᱚ ᱠᱮᱫᱟ᱾ ᱡᱟᱹᱱᱤ ᱢᱮᱛᱟᱜ ᱢᱮ ᱛᱟᱦᱮᱸ, ᱟᱫᱮᱨ, ᱟᱫᱮᱨ ᱠᱟᱜ ᱢᱮ᱾ ᱦᱮᱸ? ᱮ ᱜᱚᱲᱚᱢ, ᱟᱢ ᱫᱚ ᱵᱟᱢ ᱵᱟᱲᱟᱭᱟ, ᱛᱤᱦᱤᱧ ᱪᱟᱞᱟᱣ ᱞᱮᱱᱟ ᱢᱮᱞᱟ ᱧᱮᱞ᱾ ᱪᱮᱫ ᱢᱮᱞᱟ? ᱚᱠᱟᱨᱮ ᱪᱮᱫ ᱢᱮᱞᱟ? ᱚᱸᱰᱮ ᱦᱩᱭᱩᱜ ᱠᱟᱱ ᱚᱱᱟ ᱰᱮᱢ ᱥᱮᱫ ᱨᱮ᱾ ᱦᱮᱸ᱾ ᱥᱤᱫᱩ ᱠᱟᱹᱱᱦᱩ ᱢᱮᱞᱟ ᱦᱩᱭᱩᱜ ᱠᱟᱱᱟ, ᱟᱫᱚ ᱚᱸᱰᱮᱧ ᱪᱟᱞᱟᱣ ᱞᱮᱱᱟ᱾ ᱥᱤᱫᱩ ᱠᱟᱹᱱᱦᱩ ᱢᱮᱞᱟ? ᱦᱳᱭ, ᱤᱧ ᱫᱩᱧ ᱢᱮᱱᱟ ᱟᱢ ᱦᱚᱸᱢ ᱟᱫᱮᱨᱟ ᱠᱤᱪᱨᱤᱡ᱾ ᱟᱞᱮ ᱤᱧ ᱴᱷᱮᱱ ᱵᱷᱚᱨᱥᱟ ᱠᱟᱱᱟ ᱥᱮ? ᱦᱮᱸ? ᱤᱧ ᱫᱚ ᱜᱚᱴᱟᱧ ᱪᱟᱞᱟᱜ ᱠᱟᱱᱟ ᱚᱯᱷᱤᱥ ᱛᱮ, ᱚᱠᱚᱭ ᱠᱚ ᱠᱚᱲᱟ ᱠᱩᱲᱤ ᱠᱚ ᱮᱱᱴᱨᱤ ᱫᱟ, ᱵᱟᱠᱚ ᱮᱱᱴᱨᱤ ᱫᱟ, ᱦᱮᱸ? ᱟᱢ ᱫᱚ ᱢᱮᱞᱟ ᱧᱮᱞᱮᱢ ᱵᱟᱹᱜᱤ ᱠᱟᱣᱫᱟ, ᱦᱟᱱᱮ ᱵᱟᱨ ᱵᱚᱭᱚᱢ ᱮᱢ ᱞᱚᱦᱚᱫ ᱦᱚᱪᱚ ᱠᱮᱫᱟ ᱟᱪᱟᱨ, ᱢᱟᱥᱮ? ᱦᱮᱸ? ᱥᱟᱞᱟ ᱢᱤᱫ ᱛᱮ ᱛᱟᱦᱮᱱ ᱥᱮᱨᱢᱟ ᱨᱮᱱ ᱪᱟᱸᱫᱳ ᱵᱟᱵᱟ ᱚᱱᱟ ᱩᱞ ᱠᱚ ᱴᱩᱴᱤ ᱧᱩᱨᱦᱟᱹ ᱠᱮᱫ ᱛᱤᱧᱟ᱾ ᱢᱤᱫ ᱥᱮᱫ ᱛᱮ ᱵᱟᱲᱜᱮ ᱠᱚ ᱵᱟᱹᱲᱤᱡ ᱠᱮᱫ ᱛᱤᱧᱟ᱾ ᱢᱤᱫ ᱥᱮᱫ ᱛᱮ ᱰᱤᱢᱨᱤ ᱠᱚ ᱟᱹᱛᱠᱤᱨ ᱠᱮᱫ ᱛᱤᱧᱟ᱾ ᱢᱤᱫ ᱥᱮᱫ ᱛᱮ ᱜᱚᱲᱚᱢ ᱠᱩᱲᱤ ᱟᱪᱟᱨ ᱮ ᱵᱟᱹᱲᱤᱡ ᱦᱚᱪᱚ ᱠᱮᱫᱟ᱾ ᱚᱠᱟ ᱞᱮᱠᱟ ᱤᱧ ᱞᱟᱹᱭᱟ ᱢᱟᱥᱮ? ᱦᱮᱸ? ᱮ ᱜᱚᱲᱚᱢ᱾ ᱪᱮᱫ? ᱪᱮᱫ ᱮᱢ ᱠᱩᱢ ᱪᱮᱫ ᱟᱹᱜᱩ ᱠᱮᱫᱟ ᱢᱟᱥᱮ, ᱢᱟ᱾ ᱵᱟᱲᱟᱭᱟᱢ? ᱦᱮᱸ᱾ ᱟᱹᱰᱤ ᱟᱭᱢᱟ ᱦᱚᱲ ᱠᱚ ᱡᱟᱨᱣᱟ ᱟᱠᱟᱱᱟ᱾ ᱦᱮᱸ᱾ ᱟᱨ ᱟᱹᱰᱤ ᱢᱚᱡᱽ ᱤᱧ ᱧᱮᱞ ᱠᱮᱫ ᱠᱤᱱᱟ ᱥᱤᱫᱩ ᱠᱟᱹᱱᱦᱩ᱾ ᱢᱚᱡᱽ ᱜᱮᱢ ᱧᱮᱞ ᱠᱮᱫ ᱠᱤᱱᱟ? ᱦᱮᱸ, ᱢᱟᱞᱟ ᱠᱚ ᱦᱚᱨᱚᱜ ᱠᱟᱜ ᱠᱤᱱᱟ᱾ ᱵᱟᱠᱷᱟᱡ ᱫᱚ ᱱᱩᱠᱤᱱ ᱫᱚ ᱪᱟᱸᱫᱩ ᱵᱟᱨᱟᱵᱟᱨᱤ ᱦᱚᱲ ᱠᱟᱱᱟ ᱠᱤᱱ᱾ ᱢᱚᱡᱽ ᱵᱟᱠᱷᱟᱡ ᱪᱮᱫ ᱠᱤᱱ ᱧᱮᱞᱚᱜᱼᱟ? ᱟᱨ ᱜᱚᱲᱚᱢ ᱵᱟᱲᱟᱭᱟ? ᱦᱮᱸ᱾ ᱚᱱᱟ ᱰᱮᱢ ᱟᱲᱮ ᱨᱮ ᱟᱹᱰᱤ ᱢᱚᱡᱽ ᱢᱮᱱᱟᱜ ᱠᱟᱫᱟ, ᱚᱱᱟ ᱪᱚᱴ ᱥᱮᱫ ᱨᱮ ᱤᱭᱟᱹ ᱞᱮᱠᱟ, ᱢᱚᱱᱫᱤᱨ ᱞᱮᱠᱟ᱾ ᱟᱫᱚ ᱚᱸᱰᱮ ᱨᱤᱞᱥ ᱤᱧ ᱵᱮᱱᱟᱣ ᱠᱮᱜᱼᱟ᱾ ᱜᱚᱲᱚᱢ ᱠᱩᱲᱤ ᱚᱠᱟᱴᱟᱜ ᱪᱮᱫ ᱟᱹᱜᱩ ᱟᱠᱟᱫ ᱛᱤᱧ ᱤᱥᱠᱩᱞ ᱠᱷᱚᱡ ᱨᱤᱞᱥ ᱵᱮᱱᱟᱣ, ᱦᱮᱸ? ᱟᱫᱚ ᱚᱱᱟᱛᱮ ᱢᱮᱛᱟᱢᱟ, 12 ᱫᱤᱱ ᱪᱷᱩᱴᱤ ᱨᱮ ᱢᱤᱫᱴᱤᱡ ᱢᱮᱛᱟᱢᱟᱹᱧ, ᱫᱮᱞᱟ ᱱᱟ ᱦᱟᱱᱟ ᱠᱷᱟᱫᱟᱱ ᱥᱮᱫ ᱤᱧ ᱤᱫᱤ ᱢᱮᱭᱟ, ᱦᱟᱱᱟ ᱰᱮᱢ ᱥᱮᱫ᱾ ᱵᱟᱭ ᱦᱤᱡᱩᱜ, ᱨᱟᱵᱟᱝᱤ, ᱤᱧ ᱫᱚ ᱠᱟᱡ ᱢᱟ᱾ ᱟᱨ ᱱᱤᱛᱚᱜ ᱢᱟ ᱜᱚᱨᱚᱢ ᱠᱟᱱ, ᱡᱟᱹᱱᱤᱡ ᱟᱡ ᱦᱚᱸ ᱜᱚᱨᱚᱢ ᱯᱟᱲᱟᱣ ᱠᱟᱣᱫᱮ ᱥᱤᱛᱩᱝ ᱨᱮ᱾ ᱟᱫᱚ ᱵᱟᱭ ᱦᱤᱡᱩᱜᱼᱟ, ᱦᱤᱡᱩᱜ ᱵᱟᱠᱷᱟᱡ ᱫᱚ ᱪᱤᱠᱟ, ᱪᱮᱫ ᱞᱮᱠᱟᱢ ᱵᱮᱱᱟᱣ ᱠᱮᱫᱟ? ᱪᱮᱫ ᱞᱮᱠᱟ ᱢᱟ? ᱵᱟᱲᱟᱭᱟᱢ ᱪᱮᱫ ᱞᱮᱠᱟᱧ ᱵᱮᱱᱟᱣ ᱠᱮᱫᱟ? ᱞᱟᱹᱭ ᱢᱟᱹᱭ᱾ ᱢᱟ, ᱢᱟ, ᱢᱟ᱾ ᱞᱟᱹᱭ ᱢᱟᱹᱭ, ᱱᱚᱝᱠᱟᱧ ᱵᱮᱱᱟᱣ ᱠᱮᱫᱟ᱾ ᱵᱟᱥ ᱱᱟᱹᱭ ᱜᱟᱰᱟ ᱜᱤᱛᱤᱞ ᱛᱟᱲᱟᱢ ᱛᱟᱲᱟᱢ ᱵᱮᱱ ᱵᱟᱹᱵᱩ ᱵᱟᱱᱟᱢ, ᱛᱟᱲᱟᱢ ᱛᱟᱲᱟᱢ ᱵᱮᱱ ᱵᱟᱹᱵᱩ ᱵᱟᱱᱟᱢ ᱨᱟᱡᱟ᱾ ᱚᱠᱟ ᱞᱮᱠᱟ ᱧᱟᱢᱮᱫ ᱠᱚᱣᱟ, ᱟᱡ ᱢᱚᱛᱚ ᱨᱮ ᱵᱟᱱᱟᱢ ᱞᱮ ᱧᱟᱢᱮᱫ ᱠᱚᱣᱟ, ᱦᱮᱸ? ᱦᱩᱨᱟᱹ ᱞᱟᱹᱭᱟᱞᱟᱝ ᱱᱟᱦᱟᱜ ᱚᱱᱠᱟ ᱜᱮ᱾ ᱟᱫᱚ ᱦᱮᱸᱫᱟᱱᱟ, ᱦᱮᱸ? ᱵᱟᱥ ᱞᱟᱹᱭ ᱨᱮᱢ ᱧᱟᱢᱮᱫ ᱠᱚᱣᱟ, ᱵᱟᱱᱟᱢ ᱨᱟᱡᱟ, ᱵᱟᱥ ᱥᱮ? ᱦᱮᱸ? ᱦᱳᱭ, ᱜᱚᱲᱚᱢ᱾ ᱱᱤᱭᱟᱹ ᱠᱚᱨᱮ ᱫᱚ ᱟᱞᱚᱢ ᱠᱟᱭᱟᱝ ᱠᱩᱭᱩᱝ ᱵᱟᱲᱟᱭᱟ, ᱱᱚᱣᱟ ᱜᱷᱟᱱᱟ ᱵᱤᱸᱫᱤ ᱨᱮᱱ ᱠᱚᱲᱟ, ᱨᱟᱡᱟ ᱯᱩᱠᱩᱨ ᱨᱮᱱ ᱠᱚᱲᱟ, ᱛᱤᱱᱟᱹᱜ ᱠᱚ ᱵᱟᱫᱢᱟᱥᱟ, ᱵᱟᱢ ᱵᱟᱲᱟᱭᱟ᱾ ᱵᱟᱨᱭᱟ ᱠᱟᱛᱮ ᱠᱚ ᱵᱟᱹᱦᱩ ᱡᱚᱱᱟ, ᱪᱮᱫ ᱛᱮ ᱵᱚᱞᱮᱢ ᱤᱥᱤᱨ ᱵᱟᱲᱟᱭᱮᱫᱟ? ᱥᱟᱹᱨᱤ ᱜᱮ ᱜᱚᱲᱚᱢ? ᱪᱮᱫ ᱵᱟᱠᱷᱟᱡ ᱫᱚ? ᱥᱟᱹᱨᱤ ᱜᱮᱢ ᱞᱟᱹᱭᱮᱫ ᱠᱟᱱᱟ? ᱟᱹᱣᱨᱤᱧ ᱞᱟᱹᱭᱟ ᱵᱚᱞᱮ ᱤᱧ᱾ ᱪᱮᱫᱟᱜ ᱭᱟ ᱵᱟᱹᱧ ᱫᱷᱟᱢᱠᱟᱣᱮᱭᱟ? ᱡᱟᱶᱟᱭ ᱜᱚᱫᱚᱜ ᱫᱚᱭ᱾ ᱡᱟᱶᱟᱭ ᱜᱚᱫᱚᱜ ᱟᱭ᱾ ᱟᱡ ᱛᱮ ᱡᱟᱶᱟᱭᱚᱜᱼᱟ, ᱱᱮᱛᱟᱨ ᱟᱠᱚ ᱛᱮᱠᱚ ᱡᱟᱶᱟᱭᱚᱜ ᱠᱟᱱ᱾ ᱟᱨᱤᱧ ᱞᱟᱹᱭ ᱵᱚᱛᱚᱨ ᱠᱟᱭ ᱠᱷᱟᱡ ᱫᱚ ᱱᱚᱜᱼᱚᱭ ᱢᱮᱛᱟᱭᱟᱹᱧ, ᱱᱩᱠᱨᱤ ᱠᱚᱲᱟ ᱨᱤᱧ ᱡᱟᱶᱟᱭ ᱠᱟᱢᱟ, ᱢᱚᱡᱽ ᱛᱮ ᱛᱟᱦᱮᱱ ᱢᱮ᱾ ᱟᱪᱪᱷᱟ, ᱦᱚᱸᱜᱼᱚᱭ ᱦᱮᱸᱫᱟᱱᱟ᱾ ᱪᱮᱫ ᱜᱚᱲᱚᱢ? ᱟᱫᱚ ᱤᱧ ᱫᱚᱧ ᱪᱟᱞᱟᱣᱟ, ᱦᱮᱸ ᱥᱮ? ᱪᱟᱞᱟᱜ ᱟᱹᱧ ᱥᱤᱫᱩ ᱠᱟᱹᱱᱦᱩ ᱴᱷᱮᱱ, ᱛᱷᱚᱲᱟᱧ ᱯᱩᱡᱟᱹ ᱦᱚᱴᱚ ᱠᱟᱜᱼᱟ᱾ ᱦᱮᱸ᱾ ᱯᱩᱡᱟᱹ ᱦᱚᱴᱚ ᱠᱟᱜ ᱟᱹᱧ, ᱟᱨ ᱤᱧᱟᱹᱜ, ᱤᱧ ᱪᱮᱫ ᱠᱚᱪᱚᱧ ᱢᱟᱝ ᱤᱧ ᱫᱚᱦᱚᱭᱟ, ᱦᱮᱸ ᱥᱮ? ᱯᱩᱨᱟᱹᱜ ᱛᱤᱧᱟ᱾ ᱪᱮᱫ ᱠᱚᱢ ᱫᱚᱦᱚᱭᱟ ᱜᱚᱲᱚᱢ? ᱟᱭᱢᱟ ᱞᱮᱠᱟᱱᱟᱜ, ᱟᱞᱮ ᱫᱚ ᱦᱟᱲᱟᱢ ᱦᱚᱲ ᱡᱚᱛᱚ ᱠᱟᱛᱷᱟ ᱞᱮ ᱵᱟᱲᱟᱭᱟ, ᱦᱮᱸ ᱥᱮ? ᱟᱫᱚ ᱱᱮᱛᱟᱨ ᱠᱚᱲᱟ ᱫᱚ ᱵᱟᱝ᱾ ᱤᱧ ᱨᱟᱸᱜᱟᱣ ᱞᱮᱱᱠᱷᱟᱱ ᱠᱚᱲᱟ ᱦᱚᱧ ᱱᱚᱝᱠᱟᱧ ᱤᱡᱽᱨᱤᱭᱟ ᱠᱚᱧ ᱯᱟᱭᱨᱟᱧ ᱪᱟᱯᱟᱫ ᱜᱤᱰᱤ ᱞᱮᱠᱟᱧ ᱟᱹᱭᱠᱟᱹᱣᱟ᱾ ᱦᱮᱸ? ᱦᱮᱸᱫᱟᱭᱟ, ᱟᱯᱮ ᱫᱚ ᱥᱤᱫᱷᱩ ᱠᱟᱹᱱᱦᱩ ᱢᱮᱞᱟ ᱧᱮᱞ ᱯᱮ ᱪᱟᱞᱟᱜ ᱠᱟᱱᱟ, ᱦᱮᱸ? ᱢᱮᱞᱟ ᱫᱚ ᱵᱟᱝ ᱠᱟᱱᱟ ᱵᱚᱠᱟ᱾ ᱚᱸᱰᱮ ᱫᱚᱠᱚ ᱪᱟᱞᱟᱜ ᱠᱟᱱᱟ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱵᱟᱧᱪᱟᱣ ᱫᱚᱦᱚᱭ ᱞᱟᱹᱜᱤᱫ᱾ ᱟᱫᱚ ᱵᱟᱝ ᱫᱚ ᱴᱷᱮᱸᱜᱟ ᱯᱮ ᱥᱟᱵ ᱛᱚᱨᱟᱭᱮᱫ ᱠᱟᱱ, ᱵᱟᱝ ᱫᱚ ᱪᱮᱫ ᱯᱮ ᱥᱟᱵ ᱛᱚᱨᱟᱭᱮᱫ ᱠᱟᱱ, ᱪᱮᱫ ᱦᱚᱸ ᱵᱟᱝ᱾ ᱠᱩᱲᱤ ᱦᱚᱸ ᱱᱚᱛᱮ ᱠᱚ ᱩᱭᱩᱝᱟ, ᱦᱟᱱᱛᱮ ᱠᱚ ᱩᱭᱩᱝᱟ, ᱥᱟᱯᱲᱟᱣ ᱮᱱ ᱜᱮᱠᱚ, ᱪᱟᱞᱟᱣ ᱮᱱ ᱜᱮᱠᱚ ᱥᱤᱫᱷᱩ ᱠᱟᱹᱱᱦᱩ ᱧᱮᱧᱮᱞ᱾ ᱦᱮᱸ? ᱩᱱᱠᱤᱱ ᱫᱚ ᱪᱟᱞᱟᱣ ᱧᱮᱞᱮᱭᱟ, ᱟᱢ ᱧᱮᱞᱚᱜ ᱢᱮ ᱪᱮᱫ ᱞᱮᱠᱟᱛᱮᱢ ᱵᱟᱧᱪᱟᱜᱼᱟ᱾ ᱥᱤᱫᱷᱩ ᱠᱟᱹᱱᱦᱩ ᱛᱟᱹᱠᱤᱱ ᱠᱤᱱ ᱟᱞᱟᱭ ᱞᱮᱱ ᱟᱵᱚ ᱵᱟᱧᱪᱟᱣ ᱞᱟᱹᱜᱤᱫ᱾ ᱦᱮᱸ? ᱟᱫᱚ ᱱᱮᱛᱟᱨ ᱢᱟ ᱧᱮᱧᱮᱞ ᱵᱚᱱ ᱪᱟᱞᱟᱜ ᱠᱟᱱ, ᱢᱚᱡᱽ ᱢᱚᱡᱽ ᱠᱟᱛᱷᱟ ᱠᱚ ᱞᱟᱹᱭᱮᱫ ᱠᱟᱱ ᱥᱚᱢᱟᱡᱽ ᱪᱟᱞᱟᱣ ᱵᱟᱱᱟᱣ ᱠᱚ ᱦᱚᱲ, ᱟᱨ ᱟᱵᱚ ᱢᱟ ᱡᱟᱭᱜᱟ ᱵᱚᱱ ᱟᱹᱠᱷᱨᱤᱧᱮᱫ᱾ ᱪᱮᱫ ᱪᱮᱫ ᱮᱢ ᱪᱮᱫ ᱟᱹᱜᱩ ᱠᱮᱫᱟ? ᱚᱠᱟᱴᱟᱜ? ᱵᱟᱝ, ᱯᱟᱭᱲᱟ ᱞᱟᱝ ᱪᱟᱯᱟᱫ ᱵᱤᱰᱟᱹᱣ ᱯᱮᱭᱟ᱾ ᱥᱤᱫᱷᱩ ᱠᱟᱹᱱᱦᱩ ᱴᱷᱮᱱ ᱯᱮ ᱪᱟᱞᱟᱜ ᱠᱷᱟᱡ ᱯᱨᱳᱜᱨᱟᱢ ᱨᱮ, ᱛᱚᱵᱮ ᱥᱤᱫᱷᱩ ᱠᱟᱹᱱᱦᱩᱣᱟᱜ ᱠᱟᱛᱷᱟ ᱫᱚᱦᱚᱭ ᱦᱩᱭᱩᱜ ᱛᱟᱯᱮᱭᱟ᱾ ᱦᱚᱲ ᱦᱚᱯᱚᱱ ᱠᱟᱱᱟ ᱵᱚᱱ, ᱡᱟᱭᱜᱟ ᱡᱚᱢᱤ ᱵᱟᱵᱚᱱ ᱟᱹᱠᱷᱨᱤᱧᱟ, ᱡᱟᱭᱜᱟ ᱵᱟᱧᱪᱟᱣ ᱛᱟᱦᱮᱱ ᱛᱟᱢᱟ, ᱟᱢᱮᱢ ᱵᱟᱧᱪᱟᱜᱼᱟ᱾ ᱟᱢᱮᱢ ᱵᱟᱧᱪᱟᱜᱼᱟ, ᱡᱟᱦᱮᱨ ᱛᱷᱟᱱ ᱵᱟᱧᱪᱟᱜ ᱛᱟᱢᱟ, ᱢᱟᱹᱡᱷᱤ ᱛᱷᱟᱱ ᱵᱟᱧᱪᱟᱜ ᱛᱟᱢᱟ᱾ ᱛᱮᱫ ᱛᱮᱫ ᱵᱚᱞᱮ ᱢᱤᱥᱤᱨ ᱵᱟᱲᱟ ᱫᱚ ᱴᱷᱮᱸᱜᱟ ᱞᱟᱝ ᱪᱟᱯᱟᱫ ᱯᱮᱭᱟ, ᱯᱮ ᱟᱹᱠᱷᱨᱤᱧᱮᱫ ᱠᱟᱱ ᱯᱮᱭᱟ ᱡᱟᱭᱜᱟ ᱢᱟ᱾ ᱦᱮᱸ? ᱢᱟᱹᱛ ᱢᱟᱹᱛ ᱡᱟᱭᱜᱟ ᱵᱟᱯᱮ ᱟᱹᱠᱷᱨᱤᱧᱟ, ᱦᱚᱲ ᱢᱟᱵᱚᱱ ᱰᱷᱮᱨᱚᱜ ᱠᱟᱱ, ᱡᱟᱭᱜᱟ ᱢᱟ ᱛᱷᱚᱲᱟᱜ ᱠᱟᱱ᱾ ᱵᱟᱠᱷᱟᱡ ᱫᱚ ᱫᱟᱭᱟ ᱯᱨᱚᱫᱷᱟᱱ, ᱪᱮᱫ ᱛᱮᱢ ᱢᱤᱥᱤᱨ ᱵᱟᱲᱟᱭᱮᱫᱟ? ᱟᱢ ᱢᱟᱢ ᱪᱟᱞᱟᱣᱮᱱ ᱧᱮᱧᱮᱞ, ᱟᱨ ᱚᱸᱰᱮᱱᱟᱜ ᱠᱟᱛᱷᱟ ᱠᱚᱠᱚ ᱞᱟᱹᱭ ᱠᱮᱫ, ᱚᱸᱰᱮ ᱢᱟ ᱵᱟᱢ ᱛᱟᱦᱮᱸ ᱞᱮᱱ᱾ ᱦᱟᱺᱰᱤ ᱫᱚᱠᱟᱱ ᱨᱮᱢ ᱪᱟᱦᱟᱵ ᱵᱟᱲᱟᱭᱮᱫ ᱠᱟᱱ᱾ ᱟᱫᱚ ᱱᱚᱜᱼᱚᱭ ᱫᱟᱭᱟ, ᱟᱭᱢᱟ ᱫᱤᱱ ᱫᱚ ᱵᱟᱹᱱᱩᱜ ᱛᱟᱵᱚᱱᱟ, ᱵᱟᱠᱷᱟᱡ ᱵᱚᱱ ᱱᱤᱞᱟᱹᱢ ᱪᱟᱵᱟᱜᱼᱟ᱾ ᱵᱟᱲᱜᱮ ᱢᱟᱠᱚ ᱪᱟᱵᱟ ᱠᱮᱫ ᱠᱷᱟᱫᱟᱱ ᱠᱷᱟᱫᱟᱱ ᱛᱮ᱾ ᱦᱮᱸ? ᱥᱚᱲᱚᱠ ᱟᱲᱮ ᱢᱟᱠᱚ ᱟᱹᱠᱷᱨᱤᱧ ᱠᱮᱫ, ᱫᱚᱠᱟᱱ ᱯᱮᱨᱮᱡ ᱠᱮᱫ ᱠᱚ᱾ 1 ᱴᱟᱠᱟ ᱨᱮᱭᱟᱜ ᱥᱟᱢᱟᱱ 4 ᱴᱟᱠᱟ ᱛᱮ ᱦᱟᱛᱟᱣ ᱢᱮ᱾ ᱮᱠᱪᱩᱭᱮᱞᱤ, ᱱᱚᱜᱼᱚ ᱱᱚᱣᱟ ᱜᱤᱧ ᱯᱟᱲᱦᱟᱣ ᱦᱚᱪᱚᱭᱮᱫ ᱢᱮᱭᱟ ᱟᱢ ᱦᱚᱸ᱾ ᱵᱟᱲᱟᱭᱟᱢ ᱜᱚᱲᱚᱢ? ᱦᱮᱸ᱾ ᱨᱤᱥ ᱵᱮᱱᱟᱣ ᱛᱮ ᱥᱮ ᱠᱷᱟᱛᱟ ᱨᱮ ᱯᱚᱭᱥᱟ ᱵᱚᱞᱚᱜᱼᱟ᱾ ᱵᱚᱞᱚᱜᱼᱟ? ᱦᱳᱭ ᱜᱚᱲᱚᱢ᱾ ᱦᱮᱸ, ᱡᱟᱱᱟ ᱛᱚᱵᱮ ᱟᱢᱟᱜ ᱨᱮ ᱵᱚᱞᱚᱜᱼᱟ ᱥᱮ ᱤᱧᱟᱹᱜ ᱨᱮ? ᱤᱧᱟᱹᱜ ᱨᱮ ᱜᱚᱲᱚᱢ᱾ ᱮᱴᱟᱜ ᱪᱮᱫ ᱠᱚ ᱞᱟᱹᱭᱟᱹᱧ ᱠᱟᱱᱟ, ᱤᱧᱟᱹᱜ ᱨᱮ ᱵᱚᱞᱚᱜᱼᱟ᱾ ᱦᱮᱸ? ᱥᱟᱹᱨᱤᱱᱟᱜ ᱵᱚᱞᱚᱜᱼᱟ, ᱟᱭᱟᱜ ᱨᱮ ᱵᱚᱞᱚᱜᱼᱟ? ᱟᱪᱪᱷᱟ, ᱪᱮᱫ ᱨᱮ ᱵᱚᱞᱚᱜᱼᱟ? ᱪᱮᱫ ᱨᱮ? ᱮ ᱜᱚᱲᱚᱢ, ᱤᱧᱟᱹᱜ ᱫᱚ ᱵᱟᱝ, ᱠᱷᱟᱛᱟ ᱨᱮ ᱵᱚᱞᱚᱜᱼᱟ᱾ ᱚ, ᱠᱷᱟᱛᱟ ᱨᱮ, ᱠᱷᱟᱛᱟ ᱨᱮ ᱵᱚᱞᱚᱜᱼᱟ᱾ ᱚᱠᱚᱭ ᱵᱟᱲᱟᱭ ᱠᱟᱱᱟ ᱠᱷᱟᱛᱟ ᱨᱮ ᱵᱚᱞᱚᱜᱼᱟ? ᱤᱧ ᱫᱚᱧ ᱵᱟᱲᱟᱭᱟ ᱠᱷᱟᱛᱟ ᱨᱮᱫᱚ ᱵᱚᱞᱚᱜ ᱠᱟᱱᱟ 2500 ᱢᱟᱭᱟ ᱥᱟᱢᱟᱱ ᱯᱚᱭᱥᱟ᱾ ᱟᱪᱪᱷᱟ, ᱢᱟᱭᱟ ᱥᱟᱢᱟᱱ ᱵᱚᱞᱚᱜ ᱠᱟᱱᱟ᱾ ᱟᱭᱢᱟ ᱯᱚᱭᱥᱟ ᱞᱟᱝ ᱠᱟᱢᱟᱣᱮᱱᱟ ᱢᱟᱹᱦᱱᱟᱹ ᱨᱮ ᱦᱤᱥᱟᱹᱵ ᱞᱮᱠᱷᱟᱡ ᱢᱟ᱾ ᱱᱚᱜᱼᱚᱭ ᱨᱟᱭᱵᱟᱨ ᱯᱚᱭᱥᱟ, ᱢᱟᱹᱦᱱᱟᱹ ᱨᱮ 10,000᱾ ᱢᱚᱬᱮ ᱡᱚᱱᱟᱧ ᱵᱟᱯᱞᱟᱭᱮᱫ ᱠᱚ ᱢᱟᱹᱦᱱᱟᱹ ᱨᱮ᱾ ᱟᱨ ᱟᱢᱟᱜ 2500᱾ ᱟᱨ ᱛᱤᱱᱟᱹᱜ ᱦᱩᱭᱱᱟ ᱭᱟ? ᱦᱟᱯᱮ᱾ ᱟᱨ 10, 10 ᱟᱨ 11, 12, 12.5᱾ ᱟᱨ ᱤᱧᱟᱹᱜ ᱵᱮᱠᱞᱟᱝ ᱯᱚᱭᱥᱟ 1000 ᱠᱟᱛᱮ ᱪᱟᱞᱟᱣ ᱱᱟ, ᱫᱚ ᱠᱟᱛᱮ ᱢᱟ ᱢᱮᱱᱟᱜ ᱛᱤᱧ ᱜᱮ᱾ 13.5᱾ ᱱᱚᱜᱼᱚᱭ ᱫᱟᱱᱟ᱾ ᱦᱮᱸ ᱜᱚᱲᱚᱢ, ᱞᱟᱹᱭ ᱢᱮ᱾ ᱟᱫᱚᱧ ᱢᱮᱱᱮᱫ ᱛᱟᱦᱮᱸᱫ, ᱜᱚᱴᱟᱧ ᱪᱟᱞᱟᱜ ᱠᱟᱹᱱᱟᱹᱧ, ᱦᱤᱡᱩᱜ ᱠᱟᱹᱱᱟᱹᱧ, ᱪᱟᱞᱟᱜ ᱠᱟᱹᱱᱟᱹᱧ, ᱦᱤᱡᱩᱜ ᱠᱟᱹᱱᱟᱹᱧ ᱛᱟᱲᱟᱢ ᱛᱮ᱾ ᱡᱟᱜᱮ ᱵᱷᱟᱲᱟ ᱯᱚᱭᱥᱟᱧ ᱵᱟᱧᱪᱟᱣ ᱫᱟ᱾ ᱦᱮᱸ᱾ ᱟᱫᱚᱧ ᱵᱟᱧᱪᱟᱣ ᱢᱟᱧ ᱵᱟᱧᱪᱟᱣᱮᱫ ᱠᱟᱱ, ᱟᱫᱚ ᱵᱟᱧᱪᱟᱣ ᱡᱟᱞᱟ ᱛᱮ ᱫᱮᱭᱟ ᱥᱤᱨ ᱠᱚᱢᱟ ᱠᱮᱴᱮᱡᱚᱜ ᱠᱟᱱ ᱛᱤᱧ᱾ ᱥᱟᱹᱨᱤᱜᱮ ᱜᱚᱲᱚᱢ? ᱦᱟᱹᱥᱩᱭᱮᱫ ᱢᱮᱭᱟ? ᱵᱟᱠᱷᱟᱡ ᱫᱚ, ᱱᱚᱜᱼᱚᱭ ᱢᱤᱫᱴᱮᱡ ᱡᱟᱸᱜᱟ ᱢᱟ ᱡᱟᱦᱟᱸ ᱞᱮᱠᱟᱛᱤᱧ ᱴᱤᱵᱤᱠ ᱴᱤᱵᱤᱠ ᱵᱟᱲᱟᱭ ᱛᱤᱧᱟ᱾ ᱟᱨ ᱢᱤᱫᱴᱮᱡ ᱥᱤᱨ ᱡᱟᱸᱜᱟ ᱛᱤᱧ ᱠᱮᱴᱮᱡ ᱧᱚᱜ ᱤᱧ ᱛᱤᱸᱜᱩᱜ ᱠᱷᱟᱱ, ᱚᱱᱟ ᱜᱮ ᱢᱟ ᱠᱮᱴᱮᱡᱚᱜ ᱠᱟᱱ ᱛᱤᱧ, ᱢᱤᱫᱴᱮᱡ ᱜᱮ᱾ ᱱᱚᱣᱟᱴᱟᱜ ᱫᱚ ᱵᱟᱝ᱾ ᱟᱫᱚ ᱛᱚᱵᱮ ᱜᱚᱲᱚᱢ ᱪᱮᱫ, ᱤᱥᱠᱤᱨ ᱠᱟᱹᱢᱟᱹᱧ? ᱤᱥᱠᱤᱨ ᱧᱚᱜ ᱠᱟᱹᱧ ᱢᱮ, ᱵᱟᱠᱷᱟᱡ ᱟᱢᱟᱜ ᱠᱷᱟᱛᱟ ᱨᱮ ᱵᱟᱹᱧ ᱵᱷᱚᱨᱟᱣᱟ ᱤᱧ, ᱵᱟᱹᱧ ᱡᱟᱶᱟᱭᱟ᱾ ᱟᱨ ᱛᱚᱵᱮ ᱪᱮᱫ ᱞᱮᱵᱮᱫ ᱠᱟᱹᱢᱟᱹᱧ? ᱞᱮᱵᱮᱫ ᱧᱚᱜ ᱠᱟᱹᱧ ᱢᱮ, ᱦᱮᱸ ᱥᱮ? ᱟᱨ ᱱᱚᱜᱼᱚᱭ ᱤᱧ ᱛᱤᱱᱟᱹᱜ ᱢᱚᱡᱽ ᱮᱢ ᱫᱚᱦᱚᱧᱟ, ᱦᱟᱱᱮ ᱞᱟᱹᱴᱩ ᱯᱩᱠᱷᱨᱤ ᱧᱮᱞ ᱢᱮ, ᱟᱢᱟᱜ ᱧᱩᱛᱩᱢ ᱤᱧ ᱨᱟᱠᱟᱵᱟ᱾ ᱟᱨ ᱦᱟᱹᱠᱤᱱ ᱵᱟᱨᱭᱟ ᱠᱟᱰᱟ ᱢᱮᱱᱟᱜ ᱠᱤᱱ, ᱦᱮᱸ? ᱥᱚᱢᱞᱟᱞ ᱛᱟᱠᱚ ᱴᱷᱮᱡ᱾ ᱦᱮᱸ᱾ ᱩᱱᱠᱤᱱ ᱠᱟᱰᱟ ᱦᱚᱸ ᱟᱹᱠᱷᱨᱤᱧ ᱠᱟᱛᱮ ᱟᱢᱟᱜ ᱯᱚᱭᱥᱟ ᱟᱢᱟᱜ ᱠᱷᱟᱛᱟ ᱨᱮᱧ ᱵᱷᱚᱨᱟᱣ ᱠᱮᱭᱟ᱾ ᱥᱟᱹᱨᱤ ᱜᱮ ᱜᱚᱲᱚᱢ? ᱟᱫᱚ᱾ ᱢᱟ ᱛᱚᱵᱮ ᱢᱟ, ᱩᱥᱟᱹᱨᱟᱧ ᱞᱮᱵᱮᱫ ᱜᱚᱫ ᱠᱟᱢᱟ᱾ ᱞᱮᱵᱮᱫ ᱠᱟᱹᱧ ᱢᱮ᱾ ᱪᱤᱠᱟᱹᱭᱟᱢ ᱭᱟ, ᱚᱠᱚᱭ ᱦᱚᱸ ᱵᱟᱹᱱᱩᱜ ᱠᱚᱣᱟ᱾ ᱦᱟᱯᱮ᱾ ᱱᱮᱛᱟᱨ ᱦᱚᱲ ᱮᱴᱟᱜ ᱠᱚ ᱦᱩᱫᱤᱥᱟ ᱫᱩ, ᱦᱟᱱᱮ ᱥᱤᱞᱯᱤ ᱥᱤᱧ ᱢᱟ ᱫᱩᱥᱟᱹᱜ ᱫᱩ᱾ ᱴᱷᱤᱠ ᱜᱮᱭᱟ ᱜᱚᱲᱚᱢ, ᱥᱤᱧᱮᱫ ᱠᱟᱱᱟ᱾ ᱦᱚᱲᱮ ᱧᱮᱞ ᱢᱮᱭᱟ᱾ ᱦᱮᱸ ᱢᱟᱭ ᱥᱤᱧᱮᱫ ᱠᱟᱱᱟ᱾ ᱛᱚ ᱴᱷᱤᱠ ᱠᱟᱢ᱾ ᱦᱚᱲᱮ ᱧᱮᱞ ᱢᱮᱭᱟ ᱟᱨ ᱮᱴᱟᱜ ᱠᱚ ᱦᱩᱫᱤᱥ ᱵᱟᱲᱟᱭᱟ, ᱮᱴᱟᱜ᱾ ᱪᱮᱫ ᱨᱮᱭᱟᱜ ᱮᱴᱟᱜ ᱫᱚᱯᱮ ᱦᱩᱫᱤᱥᱟ? ᱟᱞᱚᱯᱮ ᱦᱩᱫᱤᱥᱟ᱾ ᱪᱮᱫ ᱟᱹᱞᱤᱧᱟᱜ ᱜᱷᱟᱨᱚᱸᱡᱽ ᱨᱮᱭᱟᱜ ᱫᱚ? ᱦᱟᱨᱟ ᱫᱤᱭᱟᱹᱧ, ᱵᱩᱨᱩ ᱫᱤᱭᱟᱹᱧ, ᱯᱟᱲᱦᱟᱣ ᱦᱚᱪᱚ ᱫᱤᱭᱟᱹᱧ, ᱢᱚᱡᱽ ᱡᱟᱶᱟᱭ ᱨᱤᱧ ᱡᱟᱶᱟᱭ ᱠᱟᱭᱟ᱾ ᱢᱟ ᱞᱮᱵᱮᱫ ᱠᱟᱹᱧ ᱢᱮ, ᱦᱮᱸ? ᱦᱮᱸ᱾